ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱨᱮᱜᱮ ᱯᱮ ᱛᱟᱦᱮᱸ ᱠᱚᱜᱼᱟ᱾ ᱟᱯᱮ ᱥᱟᱱᱟᱢ ᱠᱚ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢ, ᱥᱟᱶᱛᱮ ᱤᱧᱟᱹᱜ ᱪᱮᱱᱮᱞ ᱵᱷᱚᱸᱡᱽ ᱵᱤᱨ ᱢᱤᱰᱤᱭᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚᱵᱮ ᱪᱚᱞᱚ, ᱛᱮᱦᱮᱧ ᱟᱨ ᱢᱤᱫᱴᱟᱝ ᱱᱟᱣᱟ ᱵᱞᱚᱜ ᱵᱚ ᱮᱛᱚᱦᱚᱵ ᱞᱮᱜᱮ᱾ ᱤᱧ ᱥᱟᱶ ᱡᱚᱲᱟᱣ ᱨᱮ ᱛᱟᱦᱮᱱ ᱯᱮ᱾ ᱛᱮᱦᱮᱧ ᱫᱚ ᱟᱞᱮ ᱦᱟᱴ ᱠᱟᱱᱟ, ᱟᱞᱮᱭᱟᱜ ᱦᱟᱴ ᱠᱟᱱᱟ᱾ ᱪᱚᱞᱚ, ᱦᱟᱴ ᱨᱮᱱᱟᱜ ᱠᱤᱪᱷᱩ ᱡᱷᱚᱞᱚᱠ ᱤᱧ ᱫᱮᱠᱷᱟᱣ ᱟᱯᱮᱭᱟ᱾ ᱥᱮᱱᱚᱜ ᱠᱟᱹᱱᱟᱹᱧ ᱱᱤᱛᱚᱜ ᱦᱟᱴ ᱛᱮ, ᱦᱟᱴ ᱨᱮᱭᱟᱜ ᱠᱤᱪᱷᱩ ᱡᱷᱚᱞᱚᱠ ᱤᱧ ᱫᱮᱠᱷᱟᱣ ᱧᱚᱜ ᱟᱯᱮᱭᱟ᱾ ᱱᱚᱣᱟ ᱫᱚ ᱴᱷᱟᱹᱠᱩᱨᱢᱩᱸᱰᱟᱹ ᱵᱟᱡᱟᱨ ᱠᱟᱱᱟ᱾ ᱟᱨ ᱡᱚᱡᱚᱢ ᱯᱟᱥᱴᱟ ᱫᱚ ᱢᱮᱰᱤᱠᱮᱞ, ᱟᱨ ᱱᱚᱣᱟ ᱞᱮᱸᱜᱟ ᱯᱟᱥᱴᱟ ᱨᱮᱫᱚ ᱛᱷᱟᱱᱟ ᱢᱮᱱᱟᱜᱼᱟ᱾ ᱱᱚᱜᱼᱱᱟ ᱵᱷᱤᱛᱨᱤ ᱨᱮ, ᱦᱟᱱᱟ ᱱᱟ ᱵᱷᱤᱛᱨᱤ ᱨᱮ ᱛᱷᱟᱱᱟ, ᱟᱨ ᱱᱚᱣᱟ ᱫᱚ ᱵᱟᱡᱟᱨ᱾ ᱱᱚᱣᱟ ᱫᱚ ᱴᱷᱟᱹᱠᱩᱨᱢᱩᱸᱰᱟᱹ ᱦᱟᱴ᱾ ᱱᱚᱜᱼᱚᱭ ᱱᱚᱛᱮ ᱫᱚ ᱯᱚᱨᱤᱵᱟ ᱦᱟᱴ, ᱡᱚᱡᱚᱢ ᱥᱮᱫ ᱫᱚ, ᱟᱨ ᱱᱚᱛᱮ ᱫᱚ ᱞᱩᱜᱽᱲᱤ ᱞᱟᱯᱚ ᱟᱨ ᱥᱴᱮᱥᱚᱱᱟᱨᱤ ᱦᱟᱴ ᱠᱟᱱᱟ᱾ ᱦᱚᱞᱟ ᱠᱷᱚᱱ ᱵᱷᱤᱰᱤᱭᱳ ᱢᱤᱫᱴᱟᱝ ᱟᱹᱰᱤ ᱡᱳᱨ ᱵᱷᱟᱭᱨᱟᱞᱚᱜ ᱠᱟᱱᱟ᱾ ᱵᱷᱤᱰᱤᱭᱳ ᱫᱚ ᱦᱩᱭᱩᱜ ᱠᱟᱱᱟ, ᱦᱚᱞᱟ ᱡᱚ ᱥᱤᱨᱤᱯᱩᱨ ᱡᱟᱦᱮᱨ ᱤᱫᱤ ᱠᱟᱛᱮᱫ ᱵᱷᱚᱸᱡᱽ ᱡᱟᱠᱟᱛ ᱪᱟᱠᱟ ᱡᱟᱢ, ᱵᱟᱝᱟ ᱥᱚᱲᱚᱠ ᱡᱟᱢ ᱛᱟᱦᱮᱸ ᱠᱟᱱᱟ᱾ ᱤᱱᱟᱹ ᱚᱠᱛᱚ ᱨᱮ ᱪᱤᱛᱨᱚᱰᱟ ᱨᱮ ᱡᱟᱦᱟᱸ ᱵᱚᱱᱫ ᱮᱫ ᱛᱟᱦᱮᱸᱫ ᱠᱚ, ᱩᱱᱠᱩ ᱠᱚᱲᱟ ᱨᱮ ᱢᱤᱫ ᱜᱟᱹᱰᱤ ᱯᱟᱠᱲᱟᱣ ᱞᱮᱱᱟ, ᱵᱟᱝ ᱠᱚ ᱥᱟᱵ ᱧᱟᱢ ᱞᱮᱜᱼᱟ᱾ ᱚᱱᱟ ᱜᱟᱹᱰᱤ ᱫᱚ ᱦᱩᱭᱩᱜ ᱠᱟᱱᱟ ᱤᱱᱴᱟᱨᱱᱮᱥᱱᱟᱞ ᱦᱤᱱᱫᱩ ᱢᱚᱦᱟᱥᱚᱵᱷᱟ ᱨᱤᱱᱤᱡ ᱪᱮᱭᱟᱨᱢᱮᱱ᱾ ᱚᱱᱟ RTO ᱟᱜ ᱨᱩᱞ ᱚᱱᱩᱥᱟᱨᱮ ᱢᱟᱲᱟᱝ ᱟᱨ ᱛᱟᱭᱚᱢ ᱨᱮᱫᱚ ᱱᱚᱢᱵᱚᱨ ᱯᱞᱮᱴ ᱱᱤᱦᱟᱹᱛᱤ ᱞᱟᱜᱟᱣ ᱫᱚᱨᱠᱟᱨ, ᱠᱤᱱᱛᱩ ᱚᱱᱟ ᱜᱟᱹᱰᱤ ᱨᱮᱫᱚ ᱢᱟᱲᱟᱝ ᱨᱮᱫᱚ ᱚᱞ ᱞᱮᱱᱟ ᱤᱱᱴᱟᱨᱱᱮᱥᱱᱟᱞ ᱦᱤᱱᱫᱩ ᱢᱚᱦᱟᱥᱚᱵᱷᱟ ᱪᱮᱭᱟᱨᱢᱮᱱ᱾ ᱟᱫᱚ ᱚᱱᱟ ᱜᱟᱹᱰᱤ ᱚᱠᱟᱛᱮ, ᱚᱠᱟ ᱴᱷᱮᱱ ᱪᱮᱫ ᱪᱤᱠᱟᱹ ᱥᱮᱱᱚᱜ ᱠᱟᱱ ᱛᱟᱦᱮᱸᱫ, ᱚᱱᱟ ᱫᱚ ᱩᱱᱠᱩ ᱡᱟᱦᱟᱸ ᱪᱤᱛᱨᱚᱰᱟ ᱨᱮᱱ ᱠᱚᱲᱟ ᱠᱚ ᱠᱩᱞᱤ ᱞᱮᱫ ᱠᱚᱣᱟ ᱪᱮ ᱠᱚ ᱵᱟᱝᱟ, ᱚᱠᱚᱭ ᱠᱟᱱᱟᱭ, ᱚᱱᱟ ᱜᱟᱹᱰᱤ ᱨᱮ ᱚᱠᱚᱭ ᱫᱩᱲᱩᱵ ᱟᱠᱟᱱᱟ᱾ ᱠᱤᱱᱛᱩ ᱚᱱᱟ ᱵᱷᱤᱰᱤᱭᱳ ᱱᱤᱭᱟᱹ ᱵᱟᱨᱥᱤᱧ ᱦᱚᱞᱟ ᱠᱷᱚᱱ ᱟᱹᱰᱤ ᱡᱳᱨ ᱵᱷᱟᱭᱨᱟᱞᱚᱜ ᱠᱟᱱᱟ᱾ ᱢᱟ ᱛᱚᱵᱮ ᱱᱚᱜᱼᱚᱭ ᱚᱱᱟ ᱵᱷᱤᱰᱤᱭᱳ ᱧᱮᱞ ᱯᱮ᱾ ᱚᱱᱟ ᱜᱟᱹᱰᱤ ᱜᱮ, ᱚᱱᱟ ᱜᱟᱹᱰᱤ ᱜᱮ᱾ ପେସେଣ୍ଟକୁ ଛାଡ଼ିବୁ, ହାଁ? ହଁ, ହଁ, ନା, ପେସେଣ୍ଟ ଗାଡ଼ି ତ ଆମେ ଛଡ଼ା ହବ। ଅଟକୁନି, ସାର୍। ପେସେଣ୍ଟକୁ ଛାଡ଼ା ହବ। ପେସେଣ୍ଟକୁ ଛଡ଼ା ହବ, ଆଉ ଅନ୍ୟାନ୍ୟ ଗାଡ଼ି ଆମେ ଛାଡ଼ିବାନି। ᱱᱚᱣᱟ ᱛᱟᱢᱤᱧ ᱵᱮᱱᱟᱣᱮᱫᱼᱟ ᱱᱟᱦᱟᱜ᱾ ᱟᱨ ᱵᱟᱨ ᱦᱚᱲ ᱜᱟᱱ ᱜᱤᱛᱤᱡ ᱛᱟᱵᱚᱱ ᱵᱤᱱ᱾ ᱟᱨ ᱵᱟᱨ ᱦᱚᱲ ᱜᱟᱱ ᱜᱤᱛᱤᱡ ᱯᱮ, ᱟᱹᱰᱤ ᱪᱚᱨᱚᱠᱟᱜ ᱵᱚᱱ ᱧᱟᱢ ᱟᱠᱟᱫᱼᱟ᱾ ᱢᱟᱥᱮ, ᱢᱮ᱾ ᱟᱨ ᱫᱩᱲᱩᱵ ᱟᱞᱚᱯᱮ ᱞᱟᱡᱟᱜᱼᱟ ᱥᱮ, ᱦᱟᱯᱮᱧ ᱦᱤᱡᱩᱜ ᱠᱟᱱᱟ ᱠᱟᱹᱴᱤᱡ᱾ ᱟᱯᱮ ᱫᱩᱲᱩᱵ ᱯᱮ ᱥᱮ᱾ ᱞᱚᱞᱚᱭᱮᱫ ᱯᱮᱭᱟ? ᱥᱤᱛᱩᱝ ᱨᱮ᱾ ᱩᱱᱠᱩ ᱵᱟᱠᱚ ᱧᱮᱞᱮᱫᱼᱟ ᱥᱮ᱾ ᱟᱹᱫᱤᱵᱟᱹᱥᱤ ᱠᱚ ᱩᱱᱟᱹᱜ ᱱᱟᱦᱟᱪᱟᱨ ᱪᱮᱫᱟᱜ? ᱚᱱᱟ ᱥᱤᱨᱤᱯᱩᱨ ᱨᱮᱱᱟᱜ ᱡᱟᱦᱮᱨ ᱠᱟᱛᱷᱟ ᱦᱩᱭᱩᱜ, ᱠᱤᱢᱵᱟ ᱠᱷᱚᱨᱫᱟ ᱨᱮᱱᱟᱝ ᱩᱱᱤ ᱢᱟᱱᱚᱥ ᱨᱚᱧᱡᱚᱱ ᱫᱟᱥ, ᱡᱟᱦᱟᱸᱭ ᱱᱟᱦᱟᱪᱟᱨᱮᱫ ᱠᱚ, ᱩᱱᱠᱩ ᱦᱚᱸ ᱡᱮᱛᱮ ᱟᱹᱫᱤᱵᱟᱹᱥᱤ ᱜᱮ᱾ ᱢᱟᱱᱚᱥ ᱫᱟᱥ ᱪᱮᱫ ᱮ ᱪᱤᱠᱟᱹᱭᱮᱫᱼᱟ ᱠᱤ ᱟᱡ ᱡᱩᱫᱤ ᱟᱢ ᱟᱡᱟᱜ ᱥᱚᱫᱚᱥᱥᱚ, ᱢᱟᱱᱚᱵᱟᱫᱤ ᱥᱚᱝᱜᱚᱴᱷᱚᱱ ᱨᱮᱢ ᱥᱚᱫᱚᱥᱥᱚᱭᱮᱱᱟ, ᱮᱱᱠᱷᱟᱱ ᱫᱚ ᱟᱢ ᱛᱤᱨᱞᱟᱹ ᱦᱚᱯᱚᱱ ᱠᱚ ᱞᱟᱹᱜᱤᱫ ᱡᱟᱹᱥᱛᱤ ᱟᱢ ᱥᱟᱝᱠᱷᱟ ᱥᱤᱸᱫᱩᱨ ᱟᱞᱚᱢ ᱦᱚᱨᱚᱜᱟ᱾ ᱟᱨ ᱟᱢᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚ, ᱩᱱᱠᱩ ᱫᱟᱜ ᱟᱠᱚ ᱢᱮ ᱟᱨ ᱵᱚᱸᱜᱟ ᱵᱩᱨᱩ ᱟᱞᱚᱢ ᱥᱮᱵᱟ ᱠᱚᱣᱟ᱾ ᱪᱮᱫ ᱪᱤᱠᱟᱹ ᱱᱩᱱᱟᱹᱜ ᱚᱱᱟ ᱠᱷᱟᱹᱛᱤᱨ ᱱᱩᱱᱟᱹᱜ ᱵᱚᱱ ᱱᱟᱦᱟᱪᱟᱨ ᱦᱚᱪᱚᱜᱼᱟ ᱡᱮ ᱟᱵᱚ ᱫᱚ ᱟᱹᱰᱤ ᱥᱚᱨᱚᱲ ᱵᱤᱥᱣᱟᱥ ᱠᱟᱱᱟ᱾ ᱡᱟᱦᱟᱸᱭ ᱡᱟᱦᱟᱱᱟᱜ ᱮ ᱞᱟᱹᱭᱟᱫ ᱢᱮ, ᱚᱱᱟᱜᱮᱢ ᱯᱟᱹᱛᱭᱟᱹᱜᱼᱟ᱾ ᱟᱵᱚ ᱫᱚ ᱟᱵᱚᱨᱮᱱ ᱵᱚᱸᱜᱟ ᱵᱩᱨᱩ ᱪᱚᱴᱨᱮ ᱩᱱᱟᱹᱜ ᱯᱟᱹᱛᱭᱟᱹᱣ ᱵᱟᱝ ᱠᱟᱛᱮᱫ, ᱚᱱᱟ ᱢᱮᱱ ᱫᱚ ᱡᱮᱛᱮ ᱥᱟᱱᱛᱟᱲ ᱫᱚ ᱵᱟᱝᱟ, ᱪᱮ ᱡᱮᱛᱮ ᱟᱹᱫᱤᱵᱟᱹᱥᱤ ᱫᱚ ᱵᱟᱝᱟ, ᱠᱤᱪᱷᱤ ᱜᱟᱱ ᱢᱮᱱᱟᱜ ᱠᱚᱣᱟ ᱱᱤᱡᱮᱨᱮᱱ ᱵᱚᱸᱜᱟ ᱵᱩᱨᱩ ᱪᱮ ᱡᱟᱦᱮᱨ ᱛᱮ ᱮᱢᱟᱱ ᱛᱮᱫᱚ ᱩᱱᱟᱹᱜ ᱵᱟᱠᱚ ᱥᱮᱱᱚᱜᱼᱟ, ᱠᱤᱱᱛᱩ ᱦᱤᱱᱫᱩ ᱨᱮᱱᱟᱜ ᱨᱤᱛᱤ ᱱᱤᱛᱤ ᱮᱢᱟᱱ ᱛᱮᱭᱟᱜ ᱫᱚ ᱟᱹᱰᱤ ᱡᱟᱠ ᱡᱚᱢᱚᱠ ᱛᱮᱠᱚ ᱢᱟᱱᱟᱣ ᱵᱟᱛᱟᱣᱟ᱾ ᱩᱱᱠᱩ ᱠᱚ ᱚᱱᱟ ᱵᱟᱹᱜᱤᱛᱮ ᱦᱩᱭ ᱟᱵᱚᱱᱟ᱾ ᱟᱹᱫᱤᱵᱟᱹᱥᱤ ᱠᱚ ᱟᱵᱚᱣᱟᱜ ᱵᱚᱸᱜᱟ ᱵᱩᱨᱩ, ᱞᱟᱭᱼᱞᱟᱠᱪᱟᱨ ᱮᱢᱟᱱ ᱛᱮᱭᱟᱜ ᱵᱟᱝ ᱦᱤᱲᱤᱧ ᱛᱮ ᱯᱟᱲᱟᱣ ᱟᱵᱚᱱᱟ᱾ ᱵᱟᱝᱠᱷᱟᱱ ᱫᱚ ᱥᱚᱝᱵᱤᱫᱷᱟᱱ ᱨᱮᱱᱟᱜ 342(2) ᱞᱮᱠᱟᱛᱮ ᱟᱵᱚ ᱫᱚ ᱟᱹᱫᱤᱵᱟᱹᱥᱤ ᱠᱷᱚᱱ ᱦᱤᱱᱫᱩ ᱛᱮᱠᱚ ᱞᱮᱠᱷᱟ ᱵᱚᱱᱟ᱾ ᱟᱨ ᱢᱤᱫ ᱫᱷᱟᱣ ᱦᱤᱱᱫᱩ ᱨᱮᱠᱚ ᱞᱮᱠᱷᱟ ᱵᱚᱱ ᱠᱷᱟᱱ, ᱢᱟᱱᱮ ᱡᱟᱦᱟᱸ ᱫᱤᱥᱚᱢ ᱨᱮ 50%, ᱢᱟᱱᱮ ᱟᱵᱚ ᱢᱚᱭᱩᱨᱵᱷᱚᱸᱡᱽ ᱨᱮ ᱦᱩᱭᱮᱱ, ᱳᱰᱤᱥᱟ ᱨᱮ 50-50 ᱡᱩᱫᱤ ᱵᱚ ᱦᱩᱭᱮᱱᱟ, ᱮᱱᱠᱷᱟᱱ ᱚᱱᱟ ᱫᱚ ᱦᱤᱱᱫᱩ ᱠᱷᱮᱛᱨᱚ ᱢᱮᱱᱛᱮ ᱠᱚ ᱞᱮᱠᱷᱟᱭᱟ, ᱡᱟᱦᱟᱸ ᱠᱤ ᱟᱵᱚ ᱟᱹᱫᱤᱵᱟᱹᱥᱤ ᱧᱩᱛᱩᱢ ᱛᱮ ᱡᱟᱦᱟᱸ ᱛᱤᱱᱟᱹᱜ ᱥᱩᱵᱤᱫᱷᱟ ᱵᱚ ᱧᱟᱢᱮᱫ ᱛᱟᱦᱮᱱ, ᱚᱱᱟ ᱥᱩᱵᱤᱫᱷᱟ ᱵᱟᱵᱚ ᱧᱟᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱟᱨ ᱠᱚᱢᱮᱱᱴ ᱫᱚ ᱟᱞᱚ ᱯᱮ ᱦᱤᱲᱤᱧᱟ᱾